ᱡᱚᱦᱟᱨ ᱜᱮ, ᱢᱟᱲᱟᱝ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ ᱟᱨ ᱱᱚᱣᱟ ᱪᱮᱱᱮᱞ ᱨᱮ᱾ ᱛᱮᱦᱮᱧ ᱢᱤᱫᱴᱟᱝ ᱟᱯᱮ ᱥᱟᱱᱟᱢ ᱠᱚ ᱞᱟᱹᱜᱤᱫ ᱢᱤᱫᱴᱟᱝ ᱤᱱᱯᱷᱚᱨᱢᱮᱥᱚᱱ ᱤᱧ ᱟᱹᱜᱩ ᱟᱠᱟᱫᱼᱟ ᱟᱨ ᱟᱹᱰᱤ ᱵᱟᱰᱟᱭ ᱞᱟᱹᱠᱛᱤ ᱜᱮᱭᱟ ᱱᱚᱣᱟ᱾ ᱱᱚᱝᱠᱟᱱᱟᱜ ᱜᱷᱚᱴᱚᱱᱟ ᱡᱮᱢᱚᱱ ᱫᱚᱲᱦᱟ ᱵᱟᱝ ᱦᱩᱭᱩᱜ, ᱚᱱᱟ ᱤᱭᱟᱹᱛᱮ ᱱᱚᱣᱟ ᱵᱷᱤᱰᱤᱭᱳ ᱧᱮᱞ ᱢᱩᱪᱟᱹᱫ ᱛᱟᱵᱚᱱ ᱯᱮ᱾ ᱡᱟ ᱜᱮᱵᱚᱱ ᱵᱟᱲᱟᱭ ᱜᱮᱭᱟ, ᱟᱵᱚ ᱟᱹᱫᱤᱵᱟᱹᱥᱤ ᱫᱚ ᱦᱟᱥᱟ ᱨᱮᱭᱟᱜ ᱚᱲᱟᱜ ᱠᱟᱱ ᱛᱟᱵᱚᱱᱟ, ᱦᱟᱥᱟ ᱨᱮᱭᱟᱜ ᱚᱲᱟᱜ ᱫᱩᱣᱟᱹᱨ ᱠᱟᱱᱛᱮ ᱦᱟᱥᱟ ᱵᱟᱹᱱᱤᱡᱽ ᱫᱚ ᱟᱹᱰᱤ ᱡᱟᱫᱟ ᱜᱮᱵᱚᱱ ᱫᱟᱬᱟᱱᱟ᱾ ᱪᱮᱫ ᱞᱮᱠᱟ ᱵᱚᱱ ᱢᱮᱱ ᱠᱮᱭᱟ, ᱦᱮᱸᱫᱮ ᱦᱟᱥᱟ ᱫᱚ ᱯᱩᱸᱰ ᱦᱟᱥᱟ, ᱚᱲᱟᱜ ᱯᱚᱛᱟᱣ ᱞᱟᱹᱜᱤᱫ ᱫᱚ ᱟᱨᱟᱜ ᱦᱟᱥᱟ, ᱟᱨ ᱟᱭᱢᱟ ᱞᱮᱠᱟᱱᱟᱜ ᱪᱮᱫ ᱠᱚ ᱦᱟᱥᱟ ᱧᱟᱢᱚᱜ ᱠᱟᱱᱟ, ᱡᱚᱛᱚ ᱦᱟᱥᱟ ᱵᱟᱹᱱᱤᱡᱽ ᱞᱟᱹᱜᱤᱫ ᱵᱚᱱ ᱪᱟᱞᱟᱜ ᱠᱟᱱᱟ᱾ ᱥᱟᱶᱛᱮ ᱱᱟᱲᱠᱟ ᱦᱟᱥᱟ, ᱚᱱᱟ ᱞᱟᱹᱜᱤᱫ ᱦᱚᱸᱵᱚᱱ ᱪᱟᱞᱟᱜ ᱠᱟᱱᱟ᱾ ᱛᱮᱦᱮᱧ ᱤᱧ ᱵᱟᱲᱟᱭ ᱦᱚᱪᱚ ᱯᱮᱭᱟ, ᱱᱚᱣᱟ ᱦᱟᱥᱟ ᱞᱟ ᱞᱟᱛᱮ ᱩᱱᱟᱹᱜ ᱢᱟᱨᱟᱝ ᱜᱷᱚᱴᱚᱱᱟ ᱜᱷᱟᱴᱟᱣᱱᱟ ᱯᱟᱹᱠᱩᱲ ᱡᱮᱞᱟ ᱨᱮᱭᱟᱜ ᱯᱟᱹᱠᱩᱲᱤᱭᱟ ᱯᱨᱚᱠᱷᱚᱸᱰ ᱨᱮᱭᱟᱜ ᱵᱤᱪ ᱯᱟᱦᱟᱲᱤ ᱟᱛᱳ ᱨᱮ᱾ ᱦᱚᱞᱟ ᱛᱤᱠᱤᱱ ᱛᱤᱠᱤᱱ, ᱢᱮᱛᱟᱜ ᱢᱮ ᱵᱩᱫᱷ ᱦᱤᱞᱳᱜ ᱛᱤᱠᱤᱱ ᱛᱤᱠᱤᱱ, ᱵᱟᱨᱭᱟ ᱠᱩᱲᱤ ᱡᱚᱱᱟ ᱠᱤᱱ ᱚᱱᱟ ᱜᱟᱰᱞᱟᱜ ᱨᱮᱠᱤᱱ ᱛᱮᱱ ᱜᱚᱡ ᱮᱱᱟ᱾ ᱞᱟᱦᱟ ᱢᱟᱲᱟᱝ ᱱᱚᱣᱟ ᱵᱷᱤᱰᱤᱭᱳ ᱧᱮᱞ ᱞᱮᱯᱮ, ᱤᱱᱟᱹ ᱠᱟᱛᱮ ᱱᱚᱣᱟ ᱛᱟᱭᱚᱢ ᱨᱮᱧ ᱞᱟᱹᱭ ᱟᱯᱮᱭᱟ᱾ एक बच्चा है, इसको भी थोड़ा बचा लो यार। ओ भैया, अरे ये तो बच गया, कम से कम इसको निकालो। अरे भैया, ए, भाई, आप पहले, इसको पहले निकालो। ᱧᱮᱞ ᱠᱮᱫᱟ ᱯᱮ ᱪᱮᱫ ᱞᱮᱠᱟ ᱫᱟᱭᱟ ᱜᱮ ᱟᱨ ᱛᱤᱱᱟᱹᱜ ᱵᱷᱟᱵᱽᱱᱟ ᱜᱮ ᱩᱱᱠᱤᱱ ᱵᱟᱨᱭᱟ ᱠᱩᱲᱤ ᱠᱤᱱ ᱛᱮᱱ ᱜᱚᱡ ᱮᱱᱟ ᱥᱮ ᱠᱤᱱ ᱛᱚᱯᱟ ᱜᱚᱡ ᱮᱱᱟ ᱚᱱᱟ ᱜᱟᱰᱞᱟᱜ ᱨᱮ᱾ ᱩᱱᱠᱤᱱ ᱫᱚ ᱢᱚᱨᱚᱢ ᱢᱟᱹᱴᱤ, ᱢᱮᱛᱟᱜ ᱢᱮ ᱟᱨᱟᱜ ᱦᱟᱥᱟ ᱟᱹᱜᱩ ᱧᱩᱛᱩᱢ ᱛᱮ ᱚᱸᱰᱮ ᱠᱚ ᱪᱟᱞᱟᱣ ᱞᱮᱱᱟ ᱟᱭᱢᱟ ᱜᱟᱱ ᱠᱩᱲᱤ ᱠᱚ, ᱟᱨ ᱯᱮᱭᱟ ᱠᱩᱲᱤ ᱫᱚ ᱚᱱᱟ ᱦᱟᱥᱟ ᱨᱮᱭᱟᱜ ᱚᱠᱟ ᱠᱚ ᱦᱟᱥᱟ ᱠᱚ ᱞᱟ ᱩᱰᱩᱠᱮᱫ ᱛᱟᱦᱮᱱᱟ, ᱚᱸᱰᱮ ᱰᱚᱸᱰᱷᱚᱨ ᱞᱮᱠᱟ ᱵᱮᱱᱟᱣ ᱠᱟᱱ ᱛᱟᱦᱮᱱᱟ, ᱚᱸᱰᱮ ᱵᱚᱞᱚ ᱠᱟᱛᱮ ᱦᱟᱥᱟ ᱠᱚ ᱩᱰᱩᱠᱮᱫ ᱛᱟᱦᱮᱱᱟ᱾ ᱩᱱ ᱚᱠᱛᱮ ᱨᱮᱜᱮ ᱚᱱᱟ ᱦᱟᱥᱟ ᱫᱚ ᱫᱟᱥᱟᱣ ᱮᱱᱟ ᱟᱨ ᱯᱮᱭᱟ ᱠᱩᱲᱤ ᱫᱚᱠᱚ ᱛᱮᱱ ᱮᱱᱟ᱾ ᱵᱟᱨᱭᱟ ᱫᱚᱠᱤᱱ ᱜᱚᱡ ᱩᱛᱟᱹᱨ ᱮᱱᱟ ᱚᱸᱰᱮ ᱜᱮ, ᱡᱤᱣᱤ ᱪᱟᱞᱟᱣᱮᱱ ᱛᱟᱹᱠᱤᱱᱟ, ᱟᱨ ᱢᱤᱫᱴᱟᱝ ᱫᱚ ᱡᱟᱦᱟᱸ ᱞᱮᱠᱟ ᱠᱚ ᱵᱟᱧᱪᱟᱣ ᱠᱚ ᱴᱷᱮᱡ ᱥᱮ ᱠᱩᱲᱤ ᱵᱚᱭᱦᱟ ᱠᱚᱴᱷᱮᱱ ᱱᱮᱦᱚᱨ ᱢᱮᱱᱟᱜᱼᱟ, ᱱᱟᱲᱠᱟ ᱦᱟᱥᱟ ᱟᱹᱜᱩ ᱯᱮ ᱪᱟᱞᱟᱜ ᱠᱟᱱᱟ, ᱟᱨᱟᱜ ᱦᱟᱥᱟ ᱟᱹᱜᱩ ᱯᱮ ᱪᱟᱞᱟᱜ ᱠᱟᱱᱟ, ᱯᱩᱸᱰ ᱦᱟᱥᱟ ᱟᱹᱜᱩ ᱯᱮ ᱪᱟᱞᱟᱜ ᱠᱟᱱ ᱛᱟᱵᱚᱱᱟ᱾ ᱫᱟᱭᱟ ᱠᱟᱛᱮ ᱚᱱᱠᱟᱱ ᱵᱚᱛᱚᱨ ᱵᱚᱛᱚᱨ ᱰᱚᱸᱰᱷᱚᱨ ᱨᱮ ᱵᱚᱞᱚ ᱠᱟᱛᱮ ᱚᱱᱠᱟᱱᱟᱜ ᱵᱟᱹᱲᱤᱡ ᱦᱤᱢᱢᱚᱛ ᱠᱟᱛᱮ ᱫᱚ ᱟᱞᱚᱯᱮ ᱩᱰᱩᱠ ᱛᱟᱵᱚᱱᱟ ᱦᱟᱥᱟ᱾ ᱦᱟᱥᱟ ᱵᱟᱝ ᱠᱷᱟᱡ ᱟᱭᱢᱟ ᱩᱯᱟᱹᱭ ᱢᱮᱱᱟᱜᱼᱟ ᱟᱵᱚ ᱚᱲᱟᱜ ᱯᱚᱛᱟᱣ ᱞᱟᱹᱜᱤᱫ, ᱚᱲᱟᱜ ᱫᱩᱣᱟᱹᱨ ᱥᱟᱡᱟᱣ ᱞᱟᱹᱜᱤᱫ, ᱥᱮ ᱵᱚᱦᱚᱜ ᱱᱟᱲᱠᱟᱜ ᱞᱟᱹᱜᱤᱫ ᱟᱭᱢᱟ ᱩᱯᱟᱹᱭ ᱟᱨᱦᱚᱸ ᱢᱮᱱᱟᱜ ᱛᱟᱵᱚᱱᱟ᱾ ᱵᱟᱡᱟᱨ ᱨᱮ ᱥᱮᱢᱯᱩ ᱠᱚ ᱧᱟᱢᱚᱜ ᱠᱟᱱᱟ, ᱥᱮ ᱯᱩᱸᱰ ᱦᱟᱥᱟ ᱵᱟᱡᱟᱨ ᱨᱮᱦᱚᱸ ᱠᱤᱨᱤᱧ ᱛᱮ ᱧᱟᱢᱚᱜ ᱠᱟᱱᱟ, ᱟᱭᱢᱟ ᱞᱮᱠᱟᱱᱟᱜ ᱨᱚᱝ ᱯᱮᱱᱴᱤᱝ ᱠᱚ ᱧᱟᱢᱚᱜ ᱠᱟᱱᱟ, ᱚᱱᱟ ᱠᱚᱛᱮ ᱵᱚᱱ ᱯᱮᱱᱴᱤᱝ ᱫᱟᱲᱮᱭᱟᱜᱼᱟ᱾ ᱢᱮᱱᱠᱷᱟᱱ ᱱᱚᱝᱠᱟᱱᱟᱜ ᱨᱤᱠᱥ ᱟᱞᱚᱯᱮ ᱩᱴᱷᱟᱹᱣ ᱛᱟᱵᱚᱱᱟ᱾ ᱵᱮᱪᱟᱨᱟ ᱜᱤᱫᱟᱹᱨ ᱯᱤᱫᱟᱹᱨᱟᱱ ᱦᱚᱲ ᱠᱟᱱᱟ ᱵᱚᱱ, ᱡᱟᱦᱟᱸᱭ ᱫᱟᱥᱟᱣ ᱛᱚᱯᱟ ᱞᱮᱱᱠᱷᱟᱱ ᱡᱟᱦᱟᱸᱭ ᱜᱚᱜᱚ ᱥᱮ ᱠᱩᱲᱤ ᱵᱚᱭᱦᱟ ᱦᱚᱸ, ᱡᱟᱦᱟᱸᱭ ᱨᱮᱱ ᱜᱤᱫᱟᱹᱨ ᱯᱤᱫᱟᱹᱨ ᱩᱱᱠᱩ ᱠᱚ ᱴᱩᱣᱟᱹᱨᱚᱜᱼᱟ, ᱥᱮ ᱵᱟᱝ ᱵᱟᱹᱱᱩᱜ ᱠᱚ ᱠᱷᱟᱡ ᱜᱤᱫᱟᱹᱨ ᱯᱤᱫᱟᱹᱨ ᱥᱟᱶᱛᱮ ᱜᱚᱜᱚ ᱵᱟᱵᱟ ᱢᱮᱱᱟᱜ ᱠᱚᱣᱟ, ᱜᱚᱜᱚ ᱵᱟᱵᱟ ᱦᱚᱸᱠᱚ ᱟᱹᱰᱤ ᱡᱚᱨᱟ ᱠᱚ ᱵᱷᱟᱵᱽᱱᱟᱜᱼᱟ᱾ ᱪᱮᱫᱟᱜ ᱛᱮ ᱢᱤᱫ ᱟᱯᱱᱟᱨ ᱨᱮᱱ ᱜᱤᱫᱽᱨᱟᱹ ᱡᱟᱦᱟᱸ ᱞᱮᱠᱟᱭ ᱵᱟᱡᱟᱣ ᱞᱮᱱᱠᱷᱟᱡ ᱥᱮ ᱵᱟᱹᱲᱤᱡ ᱮᱢᱟᱱ ᱞᱮᱱᱠᱷᱟᱡ ᱛᱤᱱᱟᱹᱜ ᱵᱷᱟᱵᱽᱱᱟ ᱟᱹᱭᱠᱟᱹᱜᱼᱟ, ᱱᱚᱣᱟ ᱥᱟᱱᱟᱢ ᱦᱚᱲ ᱵᱚᱱ ᱵᱟᱰᱟᱭ ᱜᱮᱭᱟ᱾ ᱛᱚ ᱟᱯᱮ ᱴᱷᱮᱱ ᱱᱤᱱᱟᱹᱜ ᱜᱮ ᱟᱥ ᱛᱟᱦᱮᱱ ᱠᱟᱱᱟ, ᱚᱱᱠᱟᱱᱟᱜ ᱡᱟᱭᱜᱟ ᱨᱮ ᱪᱟᱞᱟᱣ ᱠᱟᱛᱮ ᱫᱟᱭᱟ ᱠᱟᱛᱮ ᱛᱷᱚᱲᱟ ᱥᱟᱢᱵᱲᱟᱣ ᱠᱟᱛᱮ ᱛᱟᱦᱮᱱ ᱛᱟᱵᱚᱱ ᱯᱮ, ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱟᱨ ᱤᱧ ᱫᱚ ᱱᱤᱱᱟᱹᱜ ᱤᱧ ᱢᱮᱛᱟ ᱯᱮᱭᱟ, ᱚᱱᱠᱟᱱ ᱚᱱᱠᱟᱱ ᱵᱚᱛᱚᱨ ᱡᱟᱭᱜᱟ ᱠᱷᱚᱱ ᱦᱟᱥᱟ ᱠᱚᱫᱚ ᱟᱞᱚᱯᱮ ᱵᱟᱹᱱᱤᱡᱽ ᱛᱟᱵᱚᱱᱟ᱾ ᱵᱟᱡᱟᱨ ᱨᱮ ᱟᱭᱢᱟ ᱥᱟᱢᱟᱱ ᱢᱮᱱᱟᱜᱼᱟ, ᱚᱸᱰᱮ ᱟᱹᱜᱩ ᱠᱟᱛᱮ ᱟᱵᱚᱣᱟᱜ ᱚᱲᱟᱜ ᱵᱚᱱ ᱥᱟᱡᱟᱣ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱱᱚᱸᱰᱮ ᱵᱚᱱ ᱢᱩᱪᱟᱹᱫᱟ᱾